ᱵᱟᱠᱚ ᱟᱸᱡᱚᱢ ᱠᱟᱫᱟ, ᱵᱟᱠᱚ ᱜᱟᱡᱡᱚ ᱠᱟᱫᱟ, ᱟᱞᱮ ᱡᱟᱹᱵᱤᱛ ᱨᱮᱜᱮ ᱦᱮᱱᱟᱜ ᱞᱮᱭᱟ᱾ ᱪᱮᱫ ᱠᱟᱱ ᱠᱟᱛᱷᱟ ᱠᱟᱱᱟ ᱵᱚᱞᱮ ᱱᱤᱭᱟᱹ ᱟᱢ ᱟᱹᱛᱩ ᱨᱮ ᱜᱟᱞᱢᱟᱨᱟᱣ ᱢᱮᱱᱫᱟ? ᱡᱟᱭᱦᱳᱠ, ᱵᱟᱹᱲᱤᱡ ᱢᱟ ᱵᱟᱹᱲᱤᱡ ᱜᱮᱭᱟ᱾ ᱠᱟᱛᱷᱟ ᱦᱩᱭᱩᱜ ᱠᱟᱱᱟ, ᱫᱚᱞᱜᱳᱲ ᱨᱮᱱ ᱢᱟᱹᱡᱷᱤ ᱦᱟᱲᱟᱢ ᱦᱤᱥᱟᱹᱵ ᱛᱮ ᱢᱟ ᱤᱧ ᱜᱮ ᱢᱤᱱᱟᱹᱧᱟ᱾ ᱟᱫᱚ ᱱᱚᱣᱟ ᱢᱟ ᱡᱟᱹᱵᱤᱛ ᱢᱟ ᱦᱚᱲ ᱠᱚ ᱛᱩᱞᱟᱹᱣ ᱠᱟᱫᱟ, ᱟᱫᱚ ᱢᱟᱹᱡᱷᱤ ᱦᱟᱲᱟᱢ ᱦᱤᱥᱟᱹᱵ ᱛᱮᱠᱚ ᱞᱟᱹᱭ ᱟᱹᱫᱤᱧᱟ᱾ ᱟᱫᱚ ᱤᱭᱟᱹ ᱢᱟ ᱧᱮᱞᱚᱜ ᱜᱮᱭᱟ, ᱥᱟᱶᱛᱮ ᱫᱮᱠᱷᱟᱣ ᱦᱚᱸᱧ ᱫᱮᱠᱷᱟᱣ ᱠᱚᱣᱟ ᱚᱰᱤᱭᱮᱱᱥ, ᱥᱟᱶᱛᱮ ᱟᱢ ᱦᱚᱸ ᱟᱢᱟᱜ ᱢᱚᱪᱟ ᱠᱷᱚᱡ ᱡᱩᱫᱤᱢ ᱞᱟᱹᱭ ᱟᱠᱚᱣᱟ, ᱚᱱᱟ ᱵᱮᱥ ᱠᱚᱜᱼᱟ, ᱵᱩᱡᱷᱟᱹᱣ ᱥᱮ? ᱪᱮᱫ ᱠᱟᱱᱟ ᱵᱟᱵᱚᱛ, ᱚᱱᱟ ᱪᱮᱫ ᱵᱟᱵᱚᱛ ᱨᱮᱱᱟᱜ ᱠᱟᱱᱟ? ᱚᱠᱟᱴᱟᱜ? ᱚᱱᱟ ᱫᱚ ᱦᱩᱭᱩᱜ ᱠᱟᱱᱟ, ᱟᱞᱮ ᱛᱤᱥ ᱦᱤᱞᱳᱜ ᱤᱧ ᱜᱚ ᱛᱟᱹᱠᱤᱱ ᱱᱚᱰᱮ ᱟᱜᱮ ᱦᱤᱞᱳᱜ ᱧᱤᱫᱟᱹ ᱠᱤᱱ ᱪᱟᱞᱟᱣ ᱞᱮᱱᱟ᱾ ᱦᱮᱸ᱾ ᱤᱧ ᱫᱚ ᱟᱞᱮ ᱴᱚᱞᱟ ᱨᱮᱱ ᱢᱟᱹᱡᱷᱤ ᱦᱟᱲᱟᱢ ᱠᱟᱱᱟ, ᱤᱧ ᱢᱮᱱ ᱠᱮᱫᱟ᱾ ᱢᱟᱱᱮ ᱜᱟᱨᱡᱮᱱ ᱥᱟᱛᱮ ᱫᱩᱲᱩᱵᱚᱜ ᱤᱧ ᱢᱮᱱ ᱠᱮᱫᱟ, ᱫᱩᱲᱩᱵ ᱢᱟᱱᱮ ᱜᱟᱞᱢᱟᱨᱟᱣ ᱞᱮ ᱫᱩᱲᱩᱵᱼᱟ, ᱟᱯᱮ ᱨᱮᱱ ᱜᱟᱨᱡᱮᱱ ᱪᱮᱫ ᱮ ᱢᱮᱱ ᱦᱚᱪᱚᱭᱮᱫᱟ, ᱚᱱᱛᱮ ᱨᱮᱱ ᱜᱟᱨᱡᱮᱱ ᱪᱮᱫ ᱠᱚ ᱢᱮᱱ ᱦᱚᱪᱚᱭᱮᱫᱟ, ᱥᱮ ᱵᱟᱝ ᱤᱧᱟᱹᱜ ᱴᱚᱞᱟ ᱨᱮᱱ ᱠᱚᱲᱟ ᱡᱩᱫᱤ ᱠᱚ ᱵᱟᱹᱲᱤᱡ ᱟᱠᱟᱫᱟ, ᱤᱧ ᱢᱟᱹᱡᱷᱤ ᱦᱟᱲᱟᱢ ᱠᱟᱹᱱᱟᱹᱧ, ᱫᱟᱭᱤᱛᱛᱚ ᱢᱮᱱᱟᱜ ᱛᱤᱧᱟᱹ᱾ ᱛᱟᱦᱞᱮ ᱚᱸᱰᱮ ᱥᱟᱛᱮ ᱜᱟᱞᱢᱟᱨᱟᱣ ᱫᱟᱲᱮ ᱠᱮᱭᱟ, ᱩᱛᱛᱚᱨ ᱢᱩᱨᱢᱩ ᱪᱮᱫ ᱦᱩᱭᱩᱜ ᱠᱟᱱᱟ, ᱜᱷᱚᱴᱚᱱᱟ ᱪᱮᱫ ᱠᱟᱱᱟ ᱵᱟᱝ ᱠᱟᱱᱟ, ᱱᱤᱭᱟᱹ᱾ ᱢᱤᱫᱴᱮᱡ ᱠᱷᱚᱵᱚᱨᱤᱧ ᱵᱟᱰᱟᱭ ᱠᱮᱫᱟ, ᱚᱠᱚᱭ ᱠᱟᱱ ᱛᱟᱵᱚᱱᱟᱭ ᱟᱵᱚ ᱢᱟᱛᱷᱟ ᱦᱚᱲ, ᱩᱱᱤ ᱴᱷᱮᱱ ᱨᱟᱜ ᱠᱟᱛᱮᱧ ᱫᱟᱹᱲ ᱤᱫᱤᱭᱟ, ᱡᱟᱸᱜᱟᱭ ᱥᱟᱵ ᱞᱮᱱ ᱜᱮ᱾ ᱢᱤᱫᱴᱮᱡ ᱚᱱᱟ ᱨᱮᱱᱟᱜ ᱠᱟᱛᱷᱟ ᱜᱮ ᱵᱟᱹᱱᱩᱜ᱾ ᱠᱟᱹᱞᱩᱭ ᱢᱮᱱᱫᱟ, ᱪᱤᱞᱤ ᱦᱚᱲ ᱠᱚ ᱦᱤᱡᱩᱜ ᱠᱟᱱᱟ ᱤᱧ ᱴᱷᱮᱱ? ᱤᱧ ᱫᱚ ᱵᱟᱹᱧ ᱵᱟᱲᱟᱭ ᱠᱟᱱᱟ, ᱤᱧ ᱵᱟᱲᱟᱭ ᱠᱟᱛᱮ ᱤᱧ ᱫᱚ ᱵᱟᱠᱚ ᱜᱟᱡᱡᱚ ᱟᱠᱟᱱᱟ᱾ ᱜᱟᱨᱡᱮᱱ ᱥᱟᱛᱮ ᱵᱚᱞᱮ ᱫᱩᱲᱩᱵ ᱦᱩᱭᱩᱜᱼᱟ᱾ ᱫᱚᱞ ᱵᱟᱹᱲᱤ ᱠᱚᱧ ᱢᱮᱱ ᱠᱮᱫᱟ, ᱵᱩᱡᱷᱟᱹᱣ? ᱦᱮᱞᱳ᱾ ᱦᱮᱸ, ᱦᱮᱞᱳ, ᱵᱟᱹᱵᱩ ᱠᱚᱲᱟ, ᱱᱚᱣᱟ ᱫᱚ ᱚᱠᱟᱨᱮ ᱞᱟᱜᱟᱣ ᱠᱟᱱᱟ? ᱱᱚᱣᱟ ᱫᱚᱠᱠᱷᱤᱱ ᱫᱤᱱᱟᱡᱽᱯᱩᱨ ᱠᱩᱥᱢᱩᱱᱰᱤ ᱵᱞᱚᱠ ᱨᱮᱱᱟᱜ ᱵᱟᱨᱚᱜᱷᱟᱨᱤ ᱟᱹᱛᱩ ᱨᱮᱜᱮ ᱞᱟᱜᱟᱣ ᱠᱟᱱᱟ? ᱦᱮᱸ, ᱦᱮᱸ, ᱵᱟᱨᱚᱜᱷᱟᱨᱤ ᱟᱹᱛᱩ᱾ ᱛᱚ ᱟᱢ ᱫᱚ ᱚᱠᱚᱭᱮᱢ ᱢᱮᱱᱮᱜᱼᱟ? ᱩᱱᱤ ᱡᱟᱦᱟᱸᱭ ᱛᱤᱨᱞᱟᱹ ᱦᱚᱯᱚᱱ ᱠᱩᱲᱤ ᱜᱤᱫᱽᱨᱟᱹ ᱱᱟᱦᱟᱜ ᱱᱟᱦᱟᱪᱟᱨ ᱦᱩᱭ ᱠᱟᱱᱟ, ᱩᱱᱤ ᱨᱮᱱ ᱫᱚ ᱚᱠᱚᱭᱮᱢ ᱯᱟᱲᱟᱜᱼᱟ ᱟᱢ ᱫᱚ? ᱩᱱᱤ ᱫᱚ ᱱᱤᱡᱮᱨ ᱟᱡ ᱫᱟᱫᱟ ᱠᱟᱹᱱᱟᱹᱧ᱾ ᱟᱪᱪᱷᱟ, ᱟᱪᱪᱷᱟ᱾ ᱢᱮᱱᱮᱫ ᱠᱟᱹᱱᱟᱹᱧ ᱵᱟᱹᱵᱩ ᱠᱚᱲᱟ, ᱡᱮ ᱱᱚᱜᱼᱚᱭ ᱟᱯᱮ ᱥᱟᱛᱮ ᱜᱷᱚᱴᱚᱱᱟ ᱜᱷᱚᱴᱟᱣᱱᱟ, ᱟᱨ ᱢᱟঝᱠᱷᱟᱱ ᱨᱮ ᱤᱧ ᱦᱚᱸ ᱟᱯᱮ ᱠᱚᱴᱷᱮᱱ ᱪᱟᱞᱟᱣ ᱵᱟᱲᱟ ᱞᱮᱱ ᱜᱮᱭᱟ, ᱪᱟᱞᱟᱣ ᱵᱟᱲᱟ ᱠᱟᱛᱮ ᱟᱭᱢᱟ ᱜᱚᱴᱮᱱ ᱱᱤᱭᱩᱡᱽ ᱛᱚ ᱱᱚᱝᱠᱟ ᱠᱚᱵᱷᱟᱨ ᱵᱟᱲᱟ ᱦᱩᱭ ᱠᱟᱱ ᱜᱮᱭᱟ᱾ ᱛᱚᱵᱮ ᱫᱤᱥᱚᱢ ᱦᱚᱲ ᱱᱚᱣᱟ ᱟᱨᱦᱚᱸ ᱥᱟᱶᱛᱮ ᱵᱟᱲᱟᱭ ᱥᱟᱱᱟᱭᱮᱫ ᱠᱚᱣᱟ ᱡᱮ ᱵᱚᱞᱮ ᱱᱚᱣᱟ ᱡᱟᱦᱟᱸ ᱠᱮᱥ ᱠᱟᱹᱯᱷᱟᱹᱞᱤ ᱠᱟᱱᱟ, ᱛᱤᱱᱟᱹᱜ ᱜᱟᱱ ᱜᱚᱲᱟᱣ ᱞᱟᱦᱟᱭᱮᱱᱟ ᱥᱮ ᱵᱟᱝ ᱞᱟᱦᱟᱜ ᱠᱟᱱᱟ, ᱥᱮ ᱟᱨᱳᱯᱤ ᱡᱟᱦᱟᱸᱭ ᱠᱟᱱᱟ ᱠᱚ ᱥᱟᱵ ᱪᱟᱵᱟᱭᱮᱱᱟ ᱠᱚ ᱥᱮ ᱵᱟᱝᱟ, ᱛᱷᱚᱲᱟ ᱠᱟᱹᱴᱤᱡ ᱱᱚᱣᱟ ᱡᱩᱫᱤ ᱫᱤᱥᱚᱢ ᱦᱚᱲᱮᱢ ᱠᱞᱤᱭᱟᱨ ᱠᱚᱣᱟ, ᱞᱟᱹᱭ ᱟᱠᱚᱣᱟᱢ, ᱤᱧᱟᱹᱜ ᱱᱮᱦᱚᱨ ᱛᱟᱦᱮᱱ ᱠᱟᱱᱟ, ᱟᱢ ᱴᱷᱮᱱ ᱟᱨᱫᱟᱥ ᱛᱟᱦᱮᱱ ᱠᱟᱱᱟ, ᱡᱩᱫᱤᱢ ᱞᱟᱹᱭ ᱟᱠᱚᱣᱟ ᱟᱹᱰᱤ ᱵᱮᱥ ᱠᱚᱜᱼᱟ, ᱵᱩᱡᱷᱟᱹᱣ ᱥᱮ? ᱪᱮᱫ ᱞᱮᱠᱟ ᱩᱱᱤ ᱡᱟᱦᱟᱸ, ᱩᱱᱠᱤᱱ ᱡᱟᱦᱟᱸᱭ ᱟᱨᱳᱯᱤ ᱵᱟᱨᱦᱮ ᱨᱮᱠᱤᱱ ᱫᱟᱬᱟᱱ ᱠᱟᱱ ᱛᱟᱦᱮᱱᱟ ᱠᱷᱩᱞᱤ ᱟᱢ, ᱩᱱᱠᱤᱱ ᱱᱤᱛᱚᱝ ᱥᱟᱵ ᱟᱠᱟᱫ ᱠᱤᱱᱟ ᱠᱚ ᱥᱮ ᱵᱟᱝᱟ ᱱᱤᱛ ᱦᱟᱹᱵᱤᱡ ᱛᱮ? ᱱᱟ ᱵᱟᱵᱟ, ᱩᱱᱠᱤᱱ ᱫᱚ ᱵᱟᱠᱚ ᱥᱟᱵ ᱟᱠᱟᱫ ᱠᱤᱱᱟ᱾ ᱩᱱᱠᱩ ᱫᱚ ᱟᱞᱮ ᱞᱮ ᱞᱟᱹᱭ ᱟᱠᱚ ᱠᱟᱱᱟ ᱱᱩᱠᱩ ᱱᱩᱠᱩ ᱠᱟᱱᱟ ᱠᱚ, ᱮᱱᱦᱚᱸ ᱠᱚ ᱢᱮᱱᱫᱟ ᱱᱚᱸᱰᱮ ᱦᱮᱱᱟᱜ ᱠᱚᱣᱟ, ᱮᱱᱦᱚᱸ ᱯᱩᱞᱤᱥ ᱫᱚ ᱟᱞᱮᱭᱟᱜ ᱠᱟᱛᱷᱟ ᱫᱚ ᱵᱟᱠᱚ ᱜᱩᱨᱩᱛᱛᱚ ᱮᱫᱟ᱾ ᱢᱮᱛᱟᱜ ᱞᱮᱭᱟ ᱠᱚ ᱡᱮ ᱟᱞᱮᱭᱟᱜ ᱠᱟᱹᱢᱤ ᱟᱞᱮ ᱴᱷᱤᱠ ᱜᱮᱞᱮ ᱠᱚᱨᱟᱣᱟ ᱦᱟᱸᱜ, ᱟᱯᱮ ᱫᱚ ᱞᱟᱹᱞᱟᱹᱭ ᱫᱚ ᱵᱟᱝ ᱞᱟᱜᱟᱣ ᱯᱮᱭᱟ, ᱪᱮᱫᱟᱜ ᱛᱟᱦᱚᱞᱮ ᱟᱞᱮ ᱴᱷᱮᱱ ᱯᱮ ᱡᱤᱢᱟᱹᱣ ᱠᱟᱜᱼᱟ? ᱟᱨ ᱤᱱᱟᱹ ᱜᱮᱯᱮ ᱢᱮᱱᱫᱟ ᱛᱚ ᱟᱯᱮ ᱜᱮ ᱧᱮᱞ ᱯᱮ, ᱟᱯᱮ ᱜᱮ ᱟᱯᱮ ᱜᱮ ᱟᱭᱤᱱ ᱫᱚ ᱛᱟᱦᱚᱞᱮ ᱯᱮ ᱵᱟᱰᱟᱭᱟ ᱟᱞᱮ ᱠᱷᱚᱡ ᱡᱟᱹᱥᱛᱤ, ᱟᱞᱮ ᱴᱷᱤᱠ ᱜᱮᱞᱮ ᱥᱟᱵ ᱠᱚᱣᱟ ᱦᱟᱸᱜ, ᱚᱠᱟ ᱛᱮᱠᱚ ᱫᱟᱹᱲ ᱫᱟ ᱪᱟᱞᱟᱣ ᱦᱚᱪᱚᱣᱟᱱ ᱠᱚ᱾ ᱛᱚ ᱱᱤᱛᱚᱜ ᱵᱚᱨᱛᱚᱢᱟᱱ ᱫᱚ ᱵᱟᱹᱱᱩᱜ ᱠᱚᱣᱟ ᱟᱛᱳ ᱨᱮᱫᱚ, ᱵᱟᱨ ᱦᱚᱲ ᱜᱮ ᱟᱨᱠᱤ ᱡᱟᱦᱟᱸᱭ ᱥᱮᱞᱮᱫ ᱦᱮᱱᱟᱜ ᱠᱤᱱᱟ ᱩᱱᱠᱤᱱ ᱠᱤᱱ ᱫᱟᱹᱲ ᱟᱠᱟᱜᱼᱟ᱾ ᱦᱮᱸ, ᱦᱮᱸ᱾ ᱩᱱᱠᱤᱱ ᱡᱟᱦᱟᱸᱭ ᱮᱢ ᱞᱟᱹᱭᱮᱫ ᱠᱤᱱᱟ, ᱩᱱᱠᱤᱱ ᱠᱚᱲᱟ ᱡᱟᱦᱟᱸᱭ ᱟᱨᱳᱯᱤ ᱠᱟᱱᱟ ᱠᱤᱱ, ᱱᱩᱠᱤᱱ ᱫᱚ ᱱᱟᱦᱟᱜ ᱟᱛᱳ ᱨᱮᱜᱮ ᱱᱤᱛᱚᱜ ᱢᱮᱱᱟᱜ ᱠᱤᱱᱟ ᱥᱮ ᱚᱠᱟᱨᱮ ᱢᱮᱱᱟᱜ ᱠᱤᱱᱟ? ᱵᱟᱝ, ᱱᱤᱛᱚᱜ ᱫᱚᱠᱤᱱ ᱫᱟᱹᱲ ᱠᱮᱫᱟ ᱠᱤᱱ᱾ ᱡᱟᱦᱟᱸ ᱛᱤᱱ ᱡᱚᱠᱷᱚᱡ ᱟᱹᱛᱩ ᱠᱤᱱ ᱛᱟᱦᱮᱸ ᱠᱟᱱᱟ, ᱩᱱ ᱡᱚᱠᱷᱚᱡ ᱠᱤᱱᱛᱩ ᱟᱞᱮ ᱥᱮᱱ ᱠᱟᱛᱮ ᱯᱩᱞᱤᱥ ᱴᱷᱮᱱ ᱞᱮ ᱞᱟᱹᱭ ᱦᱚᱴᱚ ᱠᱟᱜᱼᱟ, ᱱᱚᱸᱰᱮ ᱦᱮᱱᱟᱜ ᱠᱤᱱᱟ, ᱱᱚᱸᱰᱮ ᱠᱚ ᱪᱩᱠᱩ ᱠᱟᱱᱟ, ᱱᱚᱸᱰᱮ ᱠᱚ ᱪᱩᱠᱩ ᱫᱚᱦᱚ ᱠᱟᱜ ᱠᱤᱱᱟ ᱟᱨᱠᱤ᱾ ᱟᱫᱚ ᱚᱱᱮ ᱚᱱᱠᱟ ᱱᱤᱛᱚᱜ ᱫᱚᱠᱤᱱ ᱫᱟᱹᱲ ᱠᱮᱫᱟ᱾ ᱪᱮᱫᱟᱜ ᱥᱮ ᱱᱤᱛ ᱫᱷᱟᱹᱨᱤᱡ ᱦᱚᱸ ᱯᱩᱞᱤᱥ ᱫᱚ ᱢᱤᱫ ᱫᱷᱟᱣ ᱦᱚᱸ ᱛᱚᱞᱟᱥ ᱞᱟᱹᱜᱤᱫ ᱛᱮ ᱵᱟᱠᱚ ᱦᱮᱡ ᱟᱠᱟᱱᱟ᱾ ᱛᱤᱥ ᱦᱤᱞᱳᱜ ᱠᱷᱟᱹᱞᱤ ᱟᱞᱮ ᱞᱮ FIR ᱞᱮᱫᱟ, ᱮᱥ ᱦᱤᱞᱳᱜ ᱧᱤᱫᱟᱹ ᱜᱮ ᱠᱚ ᱦᱮᱡ ᱟᱠᱟᱱ ᱛᱟᱦᱮᱱᱚᱜᱼᱟ᱾ ᱯᱩᱞᱤᱥ ᱡᱟᱦᱟᱸ ᱠᱚ ᱟᱥᱟᱢᱤ ᱠᱚ ᱥᱟᱵ ᱤᱫᱤ ᱟᱠᱟᱫ ᱠᱚᱣᱟ, ᱟᱨ ᱢᱤᱫ ᱫᱷᱟᱣ ᱫᱷᱟᱹᱵᱤᱡ ᱛᱮᱦᱚᱸ ᱟᱹᱣᱨᱤ ᱠᱚ ᱛᱚᱞᱟᱥ ᱞᱟᱹᱜᱤᱫ ᱵᱟᱠᱚ ᱦᱮᱡ ᱟᱠᱟᱱᱟ ᱯᱩᱞᱤᱥ ᱢᱤᱫ ᱫᱷᱟᱣ ᱦᱚᱸ᱾ ᱟᱪᱪᱷᱟ, ᱟᱪᱪᱷᱟ᱾ ᱟᱪᱪᱷᱟ, ᱟᱨ ᱚᱱᱟ ᱡᱟᱦᱟᱸ WhatsApp ᱨᱮ ᱱᱟᱦᱟᱜ ᱢᱤᱫᱴᱟᱝ ᱵᱷᱤᱰᱤᱭᱳᱢ ᱠᱩᱞ ᱟᱹᱫᱤᱧᱟ, ᱚᱱᱟ ᱵᱷᱤᱰᱤᱭᱳ ᱨᱮᱱᱟᱜ ᱜᱷᱚᱴᱚᱱᱟ ᱫᱚ ᱚᱠᱟ ᱞᱮᱠᱟ? ᱪᱮᱫ ᱵᱟᱵᱚᱫ ᱛᱮ ᱱᱚᱣᱟ ᱫᱚᱢ ᱠᱩᱞ ᱟᱹᱫᱤᱧᱟ? ᱪᱮᱠᱟ ᱚᱱᱟ ᱵᱩᱡᱷᱟᱹᱣ ᱵᱟᱹᱧ ᱧᱟᱢ ᱞᱮᱫᱟ, ᱛᱷᱚᱲᱟ ᱠᱚᱢ ᱵᱮᱥᱤ ᱚᱱᱟ ᱦᱚᱸᱢ ᱞᱟᱹᱭ ᱞᱮᱠᱷᱟᱡ ᱫᱚ ᱱᱟᱯᱟᱭ ᱠᱚᱜᱼᱟ᱾ ᱵᱷᱤᱰᱤᱭᱳ ᱢᱟ ᱧᱮᱞᱚᱜ ᱜᱮᱭᱟ, ᱥᱟᱶᱛᱮ ᱫᱮᱠᱷᱟᱣ ᱦᱚᱸᱧ ᱫᱮᱠᱷᱟᱣ ᱠᱚᱣᱟ ᱚᱰᱤᱭᱮᱱᱥ, ᱥᱟᱶᱛᱮ ᱟᱢ ᱦᱚᱸ ᱟᱢᱟᱜ ᱢᱚᱪᱟ ᱠᱷᱚᱡ ᱡᱩᱫᱤᱢ ᱞᱟᱹᱭ ᱟᱠᱚᱣᱟ, ᱚᱱᱟ ᱵᱮᱥ ᱠᱚᱜᱼᱟ, ᱵᱩᱡᱷᱟᱹᱣ ᱥᱮ? ᱪᱮᱫ ᱠᱟᱱᱟ ᱵᱟᱵᱚᱫ, ᱚᱱᱟ ᱪᱮᱫ ᱵᱟᱵᱚᱫ ᱨᱮᱱᱟᱜ ᱠᱟᱱᱟ? ᱚᱠᱟᱴᱟᱜ ᱚᱱᱟ ᱫᱚ ᱦᱩᱭᱩᱜ ᱠᱟᱱᱟ, ᱟᱞᱮ ᱛᱤᱥ ᱦᱤᱞᱳᱜ ᱤᱧ ᱜᱚᱜᱚ ᱛᱟᱹᱠᱤᱱ ᱱᱚᱰᱮ ᱟᱜᱮ ᱦᱤᱞᱳᱜ ᱧᱤᱫᱟᱹ ᱠᱤᱱ ᱪᱟᱞᱟᱣ ᱞᱮᱱᱟ᱾ ᱦᱮᱸ᱾ ᱛᱷᱟᱱᱟ ᱨᱮᱠᱤᱱ FIR ᱦᱚᱴᱚ ᱠᱟᱫᱟ᱾ ᱛᱚ ᱫᱚᱥᱟᱨ ᱦᱤᱞᱳᱜ ᱠᱚ ᱵᱟᱲᱟᱭ ᱧᱟᱢ ᱠᱮᱫᱟ ᱱᱤᱝᱠᱟ ᱱᱤᱝᱠᱟ FIR ᱠᱟᱜᱼᱟ ᱞᱮ᱾ ᱦᱮᱸ, ᱦᱮᱸ᱾ ᱛᱚ ᱟᱥᱟᱢᱤ ᱠᱚ ᱥᱟᱵ ᱤᱫᱤ ᱟᱠᱟᱫ ᱠᱚᱣᱟ᱾ ᱛᱚ ᱟᱥᱟᱢᱤ ᱠᱚᱨᱮᱱ ᱜᱟᱨᱡᱮᱱ, ᱩᱱᱠᱩ ᱠᱚᱨᱮᱱ ᱜᱩᱥᱴᱤ ᱵᱷᱟᱹᱜᱤᱫᱟᱨ ᱯᱞᱟᱥ ᱫᱳᱞᱵᱟᱲᱤ ᱨᱮᱱ ᱢᱟᱹᱡᱷᱤ ᱦᱟᱲᱟᱢ, ᱦᱮᱸ, ᱩᱱᱠᱩ ᱦᱮᱡ ᱠᱟᱛᱮ ᱠᱚ ᱢᱮᱱᱫᱟ, "ᱪᱮᱫᱟᱜ ᱟᱯᱮ ᱫᱚᱯᱮ ᱛᱷᱟᱱᱟ ᱠᱳᱨᱴ ᱠᱮᱫᱟ? ᱟᱞᱮ ᱫᱚ ᱱᱚᱜᱼᱚᱭ ᱱᱟᱹᱛᱤ ᱚᱲᱟᱜ ᱨᱮᱱᱟᱜ ᱤᱭᱟᱹ ᱠᱟᱱᱟ, ᱜᱷᱚᱴᱚᱱᱟ ᱠᱟᱱᱟ, ᱜᱟᱞᱢᱟᱨᱟᱣ ᱠᱮᱭᱟ ᱵᱚᱱ, ᱢᱤᱫᱴᱮᱡ ᱢᱤᱪᱟᱞ ᱠᱮᱭᱟ ᱵᱚᱱ", ᱚᱱᱮ ᱚᱱᱠᱟᱭ ᱢᱮᱱ ᱠᱟᱜᱼᱟ᱾ ᱚᱱᱟ ᱵᱷᱤᱰᱤᱭᱳ ᱨᱮ ᱦᱟᱸᱜ ᱥᱟᱯᱷᱟ ᱟᱸᱡᱚᱢ, ᱢᱚᱡᱽ ᱛᱮ ᱟᱸᱡᱚᱢ ᱧᱟᱢ ᱟᱠᱟᱱᱟ ᱟᱨᱠᱤ, ᱚᱱᱟ ᱠᱞᱤᱭᱟᱨ ᱜᱮᱭᱟ᱾ ᱟᱪᱪᱷᱟ, ᱩᱱᱤ ᱡᱟᱦᱟᱸᱭ ᱢᱟᱹᱡᱷᱤ ᱦᱟᱲᱟᱢᱟᱜ ᱠᱟᱛᱷᱟᱧ ᱟᱸᱡᱚᱢ ᱮᱫᱟ, ᱩᱱᱤ ᱢᱟ ᱫᱚᱞᱵᱟᱲᱤ ᱨᱮᱱ ᱢᱟᱹᱡᱷᱤ ᱦᱟᱲᱟᱢ ᱠᱟᱱᱟᱭ, ᱵᱟᱨᱚᱜᱷᱟᱹᱨᱤᱭᱟᱹ ᱨᱮᱱ ᱫᱚ ᱵᱟᱝ ᱠᱟᱱᱟᱭ ᱛᱚ? ᱵᱟᱝ, ᱩᱱᱤ ᱫᱚ ᱵᱟᱨᱚᱜᱷᱟᱹᱨᱤᱭᱟᱹ ᱨᱮᱱ ᱵᱟᱝ ᱠᱟᱱᱟᱭ, ᱩᱱᱤ ᱫᱚ ᱫᱚᱞᱵᱟᱲᱤ ᱨᱮᱱ ᱠᱟᱱᱟᱭ᱾ ᱟᱪᱪᱷᱟ, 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 ᱦᱮᱸ᱾ ᱦᱮᱸ, ᱢᱟᱱᱮ ᱵᱟᱨᱚᱜᱷᱟᱹᱨᱤᱭᱟᱹ ᱨᱮᱱ ᱢᱟᱹᱡᱷᱤ ᱦᱟᱲᱟᱢ ᱚᱱᱠᱟᱭ ᱢᱮᱱᱫᱟ ᱡᱮ ᱵᱚᱞᱮ, ᱫᱚᱞᱵᱟᱲᱤ ᱨᱮᱱ ᱢᱟᱹᱡᱷᱤ ᱦᱟᱲᱟᱢ ᱚᱱᱠᱟᱭ ᱢᱮᱱᱫᱟ ᱡᱮ ᱵᱚᱞᱮ, ᱪᱮᱫᱟᱜ ᱛᱷᱟᱱᱟ ᱨᱮᱯᱮ ᱠᱮᱥ ᱠᱮᱫᱟ, ᱟᱹᱛᱩ ᱟᱹᱛᱩ ᱨᱮᱵᱚᱱ ᱜᱟᱞᱢᱟᱨᱟᱣ ᱠᱮᱭᱟ, ᱦᱟᱝ? ᱦᱮᱸ, ᱟᱹᱛᱩ ᱨᱮᱱᱟᱜ ᱜᱷᱚᱴᱚᱱᱟ ᱠᱟᱱᱟ, ᱟᱹᱛᱩ ᱨᱮᱵᱚᱱ ᱵᱩᱡᱷᱟᱹᱣ ᱞᱮᱜᱮ᱾ ᱟᱨ ᱦᱟᱹᱱᱤ ᱵᱟᱨᱚᱜᱷᱟᱹᱨᱤᱭᱟᱹ ᱨᱮᱱ ᱢᱟᱹᱡᱷᱤ ᱦᱟᱲᱟᱢ ᱦᱚᱸ, ᱡᱟᱦᱟᱸᱭᱟᱜ ᱢᱟᱹᱡᱷᱤ ᱦᱟᱲᱟᱢ ᱤᱭᱟᱹ ᱨᱮ ᱟᱨᱠᱤ, ᱢᱟᱹᱡᱷᱤ ᱨᱮ ᱡᱟᱫᱟ ᱜᱟᱱ ᱠᱚᱲᱟ ᱦᱮᱱᱟᱜ ᱠᱚ, ᱦᱮᱸ, ᱩᱱᱤ ᱢᱟᱹᱡᱷᱤ ᱦᱟᱲᱟᱢ ᱦᱚᱸ ᱢᱟ ᱚᱱ ᱠᱮᱢᱮᱨᱟ ᱨᱮᱭ ᱢᱮᱱ ᱠᱟᱜ, ᱪᱮᱫᱟᱜ ᱥᱮ ᱩᱱᱠᱩ ᱤᱭᱟᱹ ᱫᱤᱯᱚᱠ ᱫᱟ ᱛᱟᱠᱚ ᱡᱚᱠᱷᱚᱱ ᱠᱚ ᱦᱮᱡ ᱞᱮᱱᱟ ᱤᱱᱴᱟᱨᱵᱷᱤᱭᱩ ᱮᱢᱚᱜ, ᱛᱚᱠᱷᱚᱱ ᱚᱱᱟ ᱵᱷᱤᱰᱤᱭᱳ ᱨᱮ ᱩᱱᱠᱩ ᱠᱚ, ᱩᱱᱤ ᱥᱟᱯᱷᱟ ᱚᱸᱰᱮ ᱦᱚᱸᱭ ᱢᱮᱱ ᱠᱟᱜᱼᱟ ᱤᱱᱴᱟᱨᱵᱷᱤᱭᱩ ᱨᱮᱜᱮ ᱡᱮ ᱢᱚᱬᱮ ᱢᱟᱹᱡᱷᱤ ᱛᱮ ᱜᱟᱞᱢᱟᱨᱟᱣ ᱦᱩᱭ ᱠᱚᱜᱼᱟ᱾ ᱦᱮᱸ᱾ ᱚᱱᱟ ᱵᱷᱤᱰᱤᱭᱳᱢ ᱧᱟᱢ ᱠᱟᱜ ᱜᱮᱭᱟ ᱥᱮ ᱵᱟᱝ? ᱤᱧ ᱱᱚᱣᱟ ᱠᱚ ᱜᱷᱚᱴᱚᱱᱟ ᱵᱟᱹᱧ ᱵᱟᱲᱟᱭᱟ᱾ ᱤᱧ ᱫᱚ ᱠᱟᱹᱞᱩᱭ ᱞᱟᱹᱭ ᱠᱮᱫᱟ, ᱤᱧ ᱛᱚᱠᱷᱚᱱ ᱠᱷᱟᱱᱤᱧ ᱢᱮᱱᱫᱟ, ᱤᱧ ᱫᱚ ᱵᱟᱹᱵᱩ ᱤᱧ ᱢᱟ ᱵᱟᱹᱧ ᱵᱟᱲᱟᱭᱟ᱾ ᱤᱧ ᱡᱟᱦᱟᱸ ᱴᱚᱞᱟ ᱨᱮᱱ ᱢᱟᱹᱡᱷᱤ ᱦᱟᱲᱟᱢ ᱠᱟᱱᱟ, ᱩᱱᱤ ᱜᱮ ᱢᱮᱱ ᱠᱮᱫᱟ᱾ ᱢᱟᱱᱮ ᱜᱟᱨᱡᱮᱱ ᱥᱟᱛᱮ ᱫᱩᱲᱩᱵᱚᱜ ᱤᱧ ᱢᱮᱱ ᱠᱮᱫᱟ, ᱜᱟᱞᱢᱟᱨᱟᱣ ᱞᱮ ᱫᱩᱲᱩᱵᱼᱟ, ᱟᱯᱮ ᱨᱮᱱ ᱜᱟᱨᱡᱮᱱ ᱪᱮᱫ ᱮ ᱢᱮᱱ ᱦᱚᱪᱚᱭᱮᱫᱟ, ᱟᱯᱮ ᱨᱮᱱ ᱜᱟᱨᱡᱮᱱ ᱪᱮᱫ ᱠᱚ ᱢᱮᱱ ᱦᱚᱪᱚᱭᱮᱫᱟ᱾ ᱥᱮ ᱵᱟᱝ, ᱤᱧᱟᱹᱜ ᱴᱚᱞᱟ ᱨᱮᱱ ᱠᱚᱲᱟ ᱡᱩᱫᱤ ᱠᱚ ᱵᱟᱹᱲᱤᱡ ᱟᱠᱟᱫᱟ, ᱤᱧ ᱢᱟᱹᱡᱷᱤ ᱦᱟᱲᱟᱢ ᱠᱟᱹᱱᱟᱹᱧ, ᱫᱟᱭᱤᱛᱛᱚ ᱢᱮᱱᱟᱜ ᱛᱤᱧᱟᱹ᱾ ᱛᱟᱦᱞᱮ ᱚᱸᱰᱮ ᱥᱟᱛᱮ ᱜᱟᱞᱢᱟᱨᱟᱣ ᱫᱟᱲᱮ ᱠᱮᱭᱟ, ᱠᱚᱨᱢᱚ ᱠᱚ ᱪᱮᱫ ᱦᱩᱭ ᱠᱟᱱᱟ, ᱜᱷᱚᱴᱚᱱᱟ ᱪᱮᱫ ᱠᱟᱱᱟ ᱵᱟᱝ ᱠᱟᱱᱟ᱾ ᱱᱤᱭᱟᱹ ᱟᱢ ᱨᱮᱱ ᱦᱚᱸ ᱜᱤᱫᱽᱨᱟᱹ, ᱤᱧ ᱨᱮᱱ ᱦᱚᱸ ᱜᱤᱫᱽᱨᱟᱹ, ᱢᱤᱫᱴᱮᱡ ᱠᱷᱚᱵᱚᱨᱤᱧ ᱵᱟᱰᱟᱭ ᱠᱮᱫᱟ᱾ ᱚᱠᱚᱭ ᱠᱟᱱ ᱛᱟᱵᱚᱱᱟᱭ ᱟᱵᱚ ᱢᱟᱛᱷᱟ ᱦᱚᱲ? ᱩᱱᱤ ᱴᱷᱮᱱ ᱨᱟᱜ ᱠᱟᱛᱮᱧ ᱫᱟᱹᱲ ᱤᱫᱤᱭᱟ, ᱡᱟᱸᱜᱟᱧ ᱥᱟᱵ ᱞᱮᱱ ᱜᱮ᱾ ᱢᱤᱫᱴᱮᱡ ᱚᱱᱟ ᱨᱮᱱᱟᱜ ᱠᱟᱛᱷᱟ ᱜᱮ ᱵᱟᱹᱱᱩᱜ᱾ ᱠᱟᱹᱞᱩᱭ ᱢᱮᱱᱫᱟ, ᱪᱤᱞᱤ ᱦᱚᱲ ᱠᱚ ᱦᱤᱡᱩᱜ ᱠᱟᱱᱟ ᱤᱧ ᱴᱷᱮᱱ? ᱤᱧ ᱫᱚ ᱵᱟᱹᱧ ᱵᱟᱲᱟᱭ ᱠᱟᱱᱟ, ᱠᱟᱛᱷᱟ ᱵᱟᱠᱚ ᱢᱤᱛᱟᱹᱧ ᱠᱟᱱᱟ᱾ ᱵᱟᱲᱟᱭ ᱠᱟᱛᱮ ᱵᱟᱠᱚ ᱜᱟᱡᱡᱚᱣᱟᱜ ᱠᱟᱱᱟ᱾ ᱜᱟᱨᱡᱮᱱ ᱥᱟᱛᱮ ᱵᱚᱞᱮ ᱫᱩᱲᱩᱵ ᱦᱩᱭᱩᱜᱼᱟ᱾ ᱫᱚᱞ ᱵᱟᱹᱲᱤ ᱠᱚᱧ ᱢᱮᱱ ᱠᱮᱫᱟ, ᱵᱩᱡᱷᱟᱹᱣ? ᱟᱸᱡᱚᱢ? ᱤᱧ ᱫᱚᱞ ᱵᱟᱹᱲᱤ ᱥᱮᱫ ᱠᱷᱚᱱᱤᱧ ᱨᱚᱲ ᱠᱮᱫᱟ, ᱠᱟᱨᱚᱱ ᱥᱩᱱᱤᱨᱟᱢ ᱩᱱᱠᱩ ᱥᱮᱞᱮᱫ ᱠᱚ ᱥᱮᱞᱮᱫ ᱠᱮᱫᱟ᱾ ᱟᱨ ᱱᱚᱰᱮ ᱯᱷᱟᱞᱛᱩ ᱵᱚᱱ ᱜᱟᱞᱢᱟᱨᱟᱜ ᱠᱟᱱᱟ, ᱱᱚᱣᱟ ᱫᱚ ᱡᱚᱛᱚ ᱪᱟᱞᱟᱣ ᱮᱱᱟ᱾ ᱢᱟᱱᱮ ᱡᱟᱭ ᱦᱳᱠ, ᱛᱷᱟᱱᱟ ᱨᱮᱜᱮ᱾ ᱡᱚᱛᱚ ᱪᱟᱞᱟᱣ ᱮᱱᱟ, ᱱᱚᱰᱮ ᱫᱚ ᱜᱟᱨᱡᱮᱱ ᱦᱚᱸ ᱵᱟᱹᱱᱩᱭᱟ, ᱚᱠᱚᱭ ᱦᱚᱸ ᱵᱟᱹᱱᱩᱜ᱾ ᱵᱟᱹᱱᱩᱜ ᱠᱚᱣᱟ, ᱦᱟᱥᱯᱟᱛᱟᱞ, ᱦᱟᱥᱯᱟᱛᱟᱞ᱾ ᱦᱟᱥᱯᱟᱛᱟᱞ᱾ ᱱᱤᱛᱚᱜ ᱫᱚ ᱚᱠᱟ ᱠᱚ ᱪᱟᱞᱟᱣ ᱮᱱᱟ ᱡᱟᱹᱱᱤᱡ ᱠᱩᱥᱩᱢ᱾ ᱟᱨ ᱛᱮᱦᱮᱧ ᱦᱚᱞᱟᱱᱚᱜ ᱫᱚ ᱢᱟᱱᱮ ᱚᱸᱰᱮ ᱢᱟᱹᱡᱷᱤ ᱦᱟᱲᱟᱢ ᱚᱸᱰᱮ ᱛᱮᱦᱮᱧ ᱠᱩᱞᱤ ᱵᱟᱲᱟ ᱦᱩᱭᱱᱟ, ᱵᱚᱞᱮ ᱜᱟᱞᱢᱟᱨᱟᱣ ᱦᱚᱞᱟ ᱠᱚ ᱦᱮᱡ ᱞᱮᱱᱟ ᱢᱚᱦᱮᱥᱯᱟᱱ ᱟᱛᱳ ᱠᱚ, ᱦᱮᱸ᱾ ᱩᱱᱠᱩ ᱵᱟᱠᱚ ᱢᱮᱱ ᱞᱮ ᱵᱚᱞᱮ ᱡᱟ ᱦᱩᱭᱩᱜᱼᱟ ᱛᱷᱟᱱᱟ ᱨᱮ ᱜᱟᱞᱢᱟᱨᱟᱣ ᱦᱩᱭᱩᱜᱼᱟ᱾ ᱩᱱᱤ ᱡᱚᱠᱷᱚᱱᱮ ᱢᱮᱱ ᱠᱮᱫᱟ ᱡᱮ ᱤᱧᱤᱧ ᱞᱟᱹᱭ ᱵᱟᱲᱟ ᱟᱠᱚ ᱛᱟᱦᱮᱱᱟ, ᱩᱱᱠᱩ ᱡᱚᱠᱷᱚᱱ ᱵᱟᱠᱚ ᱤᱭᱟᱹᱜ ᱠᱟᱱᱟ, ᱟᱫᱚ ᱟᱠᱚ ᱛᱮ ᱵᱟᱠᱚ ᱥᱤᱠᱟᱹᱨᱚᱜ ᱠᱟᱱᱟ, ᱟᱫᱚ ᱤᱧ ᱫᱚ ᱛᱟᱦᱞᱮ ᱪᱮᱫ ᱤᱧ ᱢᱮᱱᱟ? ᱤᱧ ᱫᱚ ᱧᱤᱫᱟᱹᱭ ᱞᱟᱹᱭ ᱟᱹᱫᱤᱧᱟ, ᱤᱧ ᱫᱚᱧ ᱢᱮᱱ ᱠᱮᱫᱟ, ᱠᱟᱹᱞᱩᱭ ᱦᱮᱡ ᱟᱠᱟᱱᱟ, ᱟᱡᱛᱮ ᱦᱚᱞᱟᱱᱚᱜ ᱠᱚ ᱦᱮᱡ ᱟᱠᱟᱱᱟ, ᱞᱟᱹᱭ ᱟᱠᱟᱫ ᱠᱚᱣᱟᱭ, ᱚᱠᱚᱭ ᱦᱚᱸ ᱵᱷᱩᱞ ᱵᱟᱠᱚ ᱥᱤᱠᱟᱹᱨ ᱟᱠᱟᱱᱟ᱾ ᱤᱧ ᱠᱩᱞᱤᱭᱮᱭᱟ ᱥᱮ, ᱤᱧ ᱛᱟᱦᱞᱮ ᱱᱚᱣᱟ ᱫᱚ ᱱᱚᱝᱠᱟᱱ ᱤᱭᱟᱹ ᱜᱷᱚᱴᱚᱱᱟ ᱫᱚ ᱵᱟᱝ ᱠᱟᱱᱟ ᱡᱮᱢ ᱫᱩᱲᱩᱵ ᱛᱷᱤᱨ ᱠᱚᱜᱼᱟ᱾ ᱟᱨ ᱠᱳᱱᱳ ᱯᱨᱚᱥᱱᱚ ᱜᱮ ᱵᱟᱝ ᱨᱟᱠᱟᱵᱚᱜ ᱠᱟᱱᱟ ᱫᱩᱲᱩᱵ ᱛᱷᱤᱨ ᱨᱮᱭᱟᱜ᱾ ᱱᱤᱭᱟᱹ ᱠᱚ ᱜᱷᱚᱴᱚᱱᱟ ᱜᱮ ᱡᱩᱫᱤ ᱟᱫᱟᱨᱥ ᱨᱟᱥᱛᱟ ᱦᱩᱭ ᱞᱮᱱ ᱠᱷᱟᱡ ᱫᱚ ᱵᱟᱠᱚ ᱫᱩᱲᱩᱵ ᱛᱷᱤᱨ ᱠᱚᱜᱼᱟ᱾ ᱦᱟᱥᱯᱟᱛᱟᱞ ᱨᱮᱜᱮ ᱧᱮᱞ ᱦᱩᱭᱩᱜᱚᱜᱼᱟ᱾ ᱱᱤᱛᱚᱜ ᱵᱟᱹᱱᱩᱜᱼᱟ ᱡᱚᱠᱷᱚᱱ ᱪᱮᱫ ᱤᱭᱟᱹ ᱜᱷᱚᱴᱚᱱᱟ᱾ ᱛᱷᱟᱱᱟ ᱨᱮᱜᱮ ᱫᱩᱲᱩᱵ ᱯᱮ ᱜᱟᱞᱢᱟᱨᱟᱣᱟ ᱥᱮ ᱪᱮᱫ? ᱛᱷᱟᱱᱟ, ᱛᱷᱟᱱᱟ ᱠᱷᱟᱡ᱾ ᱤᱧ ᱱᱚᱣᱟ ᱠᱚ ᱜᱷᱚᱴᱚᱱᱟ ᱵᱟᱹᱧ ᱵᱟᱲᱟᱭᱟ᱾ ᱤᱧ ᱫᱚ ᱠᱟᱹᱞᱩᱭ ᱞᱟᱹᱭ ᱠᱮᱫᱟ, ᱤᱧ ᱛᱚᱠᱷᱚᱱ ᱠᱷᱟᱱᱤᱧ ᱢᱮᱱᱫᱟ, ᱤᱧ ᱫᱚ ᱵᱟᱹᱵᱩ ᱤᱧ ᱢᱟ ᱵᱟᱹᱧ ᱵᱟᱲᱟᱭᱟ᱾ ᱤᱧ ᱡᱟᱦᱟᱸ ᱴᱚᱞᱟ ᱨᱮᱱ ᱢᱟᱹᱡᱷᱤ ᱦᱟᱲᱟᱢ ᱠᱟᱱᱟ, ᱩᱱᱤ ᱜᱮ ᱢᱮᱱ ᱠᱮᱫᱟ᱾ ᱢᱟᱱᱮ ᱜᱟᱨᱡᱮᱱ ᱥᱟᱛᱮ ᱦᱮᱸ, ᱥᱚᱢᱚᱭ ᱵᱟᱝᱛᱮ ᱵᱟᱹᱧ ᱧᱮᱞ ᱠᱟᱜᱼᱟ ᱤᱧ ᱦᱚᱸ᱾ ᱛᱚ ᱡᱟᱭᱦᱳᱠ, ᱧᱮᱞ ᱦᱩᱭᱩᱜᱼᱟ ᱱᱟᱦᱟᱜ᱾ ᱤᱧ ᱫᱚ ᱥᱚᱢᱚᱭ ᱛᱷᱚᱲᱟ ᱜᱟᱱ ᱜᱤᱧ ᱧᱮᱞ ᱟᱠᱟᱫᱼᱟ, ᱟᱹᱰᱤ ᱜᱟᱱ ᱫᱚ ᱵᱟᱝᱟ, ᱛᱷᱚᱲᱟ ᱜᱟᱱᱤᱧ ᱧᱮᱞ ᱟᱠᱟᱫᱼᱟ᱾ ᱦᱮᱸ, ᱛᱚ ᱵᱟᱨᱚ ᱜᱷᱟᱹᱨᱤ ᱨᱮᱱ ᱢᱟᱹᱡᱷᱤ ᱦᱟᱲᱟᱢ ᱦᱚᱸ ᱚᱱ ᱠᱮᱢᱮᱨᱟ ᱨᱮᱭ ᱢᱮᱱ ᱠᱟᱜᱼᱟ ᱡᱮ ᱢᱚᱬᱮ ᱢᱟᱹᱡᱷᱤ ᱢᱮᱱᱛᱮ ᱜᱟᱞᱢᱟᱨᱟᱣ ᱦᱩᱭ ᱠᱚᱜᱼᱟ, ᱠᱤᱱᱛᱩ ᱟᱞᱮ ᱫᱚ ᱛᱤᱥ ᱦᱤᱞᱳᱜ ᱜᱷᱚᱴᱚᱱᱟ ᱜᱷᱚᱴᱟᱣ ᱠᱟᱱᱟ, ᱚᱱᱟ ᱫᱚᱥᱟᱨ ᱦᱤᱞᱳᱜ ᱟᱞᱮ ᱞᱮ ᱪᱟᱞᱟᱣ ᱞᱮᱱᱟ᱾ ᱛᱚ ᱧᱩᱦᱩᱢ ᱫᱷᱟᱹᱨᱤᱡ ᱵᱟᱠᱚ ᱠᱮᱭᱟᱨ ᱠᱟᱣᱫᱟ ᱛᱮ ᱟᱞᱮ ᱞᱮ ᱵᱟᱫᱽᱫᱷᱚ ᱠᱟᱱᱟ᱾ ᱦᱮᱸ, ᱦᱮᱸ᱾ ᱪᱮᱫᱟᱜ ᱥᱮ ᱥᱤᱠᱟᱹᱨ ᱵᱟᱠᱚ ᱢᱟᱱᱟᱣ ᱠᱟᱱᱟ, ᱥᱤᱠᱟᱹᱨ ᱵᱟᱠᱚ ᱢᱟᱱᱟᱣ ᱠᱟᱱᱟ, ᱵᱟᱠᱚ ᱢᱟᱱᱟᱜ ᱠᱟᱱ ᱛᱟᱦᱮᱱᱟ᱾ ᱡᱚᱠᱷᱚᱱ ᱟᱞᱮ ᱞᱮ ᱵᱟᱰᱟᱭ ᱠᱮᱫᱟ ᱞᱮ ᱠᱮᱥ ᱞᱮ ᱪᱟᱞᱟᱜ ᱠᱟᱱᱟ, ᱛᱚᱠᱷᱚᱱ ᱟᱨᱠᱤ ᱵᱚᱛᱚᱨ ᱠᱟᱛᱮ ᱛᱚᱠᱷᱚᱱ ᱠᱚ ᱢᱮᱱᱫᱟ ᱡᱮ, "ᱟᱞᱚᱯᱮ, ᱟᱞᱚᱯᱮ ᱪᱟᱞᱟᱜ, ᱟᱞᱚᱯᱮ᱾" ᱦᱮᱸ, ᱦᱮᱸ, ᱦᱮᱸ᱾ ᱟᱫᱚ ᱮᱢᱚᱱᱠᱤ ᱫᱚᱥᱟᱨ ᱦᱤᱞᱳᱜ ᱦᱚᱸᱠᱚ ᱦᱮᱡ ᱞᱮᱱᱟ, ᱯᱩᱨᱟᱹ ᱜᱟᱨᱡᱮᱱ ᱨᱮᱱ ᱩᱱᱠᱩ ᱟᱨ ᱢᱟᱹᱡᱷᱤ ᱦᱟᱲᱟᱢ ᱠᱚ ᱱᱤᱭᱮ ᱵᱤᱪᱟᱹᱨ ᱞᱟᱹᱜᱤᱫ ᱛᱮ᱾ ᱦᱮᱸ, ᱦᱮᱸ᱾ ᱚᱱᱟ ᱵᱷᱤᱰᱤᱭᱳ ᱨᱮ ᱟᱨᱠᱤ ᱢᱚᱡᱽ ᱛᱮᱢ ᱧᱮᱞ ᱫᱟᱲᱮᱭᱟᱜᱼᱟ ᱦᱟᱸᱜ, ᱧᱮᱞ ᱢᱮ᱾ ᱦᱮᱸ, ᱦᱮᱸ᱾ ᱟᱨᱦᱚᱸ ᱢᱤᱫᱴᱮᱱ ᱵᱷᱤᱰᱤᱭᱳ ᱠᱞᱤᱯ ᱦᱮᱱᱟᱜᱼᱟ, ᱚᱱᱟ ᱦᱚᱸᱧ ᱠᱩᱞ ᱟᱢᱟ ᱫᱚᱨᱠᱟᱨ ᱯᱟᱲᱟᱜ ᱠᱷᱟᱡ᱾ ᱵᱟᱠᱷᱟᱡ ᱫᱚ ᱵᱟᱠᱷᱟᱡ᱾ ᱟᱢ ᱨᱮᱱ ᱜᱤᱫᱽᱨᱟᱹ ᱦᱚᱸ ᱤᱧ ᱨᱮᱱ ᱜᱤᱫᱽᱨᱟᱹ᱾ ᱦᱮᱸ, ᱤᱧ ᱨᱮᱱ ᱜᱤᱫᱽᱨᱟᱹ ᱦᱚᱸ ᱟᱢ ᱨᱮᱱ ᱜᱤᱫᱽᱨᱟᱹ᱾ ᱵᱟᱠᱷᱟᱡ ᱫᱚ ᱡᱚᱛᱚ ᱦᱚᱲ ᱤᱧ ᱜᱚᱜᱚ᱾ ᱟᱨ ᱟᱢ ᱫᱚ ᱠᱚᱢᱩᱴᱤ ᱫᱚ ᱪᱤᱠᱟᱹᱛᱮ ᱱᱚᱝᱠᱟ ᱫᱚᱢ ᱠᱟᱹᱢᱤ? ᱡᱟᱦᱟᱸ ᱵᱟᱹᱲᱤᱡ ᱢᱟ ᱵᱟᱹᱲᱤᱡ ᱜᱮ᱾ ᱠᱟᱛᱷᱟ ᱦᱩᱭᱩᱜ ᱠᱟᱱᱟ, ᱫᱚᱞᱜᱚᱲ ᱨᱮᱱ ᱢᱟᱹᱡᱷᱤ ᱦᱟᱲᱟᱢ ᱦᱤᱥᱟᱹᱵ ᱛᱮ ᱢᱟ ᱤᱧ ᱜᱮ ᱢᱮᱱᱟᱹᱧᱟ, ᱟᱫᱚ ᱱᱚᱣᱟ ᱢᱟ ᱡᱟᱹᱯᱤᱫ ᱢᱟ ᱟᱸᱡᱚᱢ ᱠᱮᱫ ᱞᱮ ᱥᱮᱛᱟᱜ ᱵᱮᱲᱟ ᱱᱚᱝᱠᱟ ᱱᱚᱝᱠᱟ ᱵᱮᱯᱟᱨ᱾ ᱦᱚᱲ ᱠᱚ ᱠᱩᱞᱤ ᱢᱮ, ᱟᱫᱚ ᱢᱟᱹᱡᱷᱤ ᱦᱟᱲᱟᱢ ᱦᱤᱥᱟᱹᱵ ᱛᱮᱠᱚ ᱞᱟᱹᱭ ᱟᱹᱫᱤᱧᱟ᱾ ᱟᱫᱚ ᱱᱤᱭᱟᱹ ᱢᱮᱱ ᱦᱩᱭ ᱞᱮᱱᱟ ᱢᱟᱹᱡᱷᱤ ᱦᱟᱲᱟᱢ ᱤᱭᱟᱹᱛᱮ ᱡᱮ ᱟᱹᱛᱩ ᱠᱷᱚᱱ ᱢᱟᱱᱮ ᱪᱮᱫ ᱦᱚᱸ ᱵᱟᱹᱧ ᱵᱟᱲᱟᱭᱟ᱾ ᱢᱟᱱᱮ ᱟᱞᱮ ᱴᱷᱮᱱᱤᱡ ᱢᱟᱹᱡᱷᱤ ᱦᱟᱲᱟᱢ ᱫᱚ ᱱᱚᱣᱟᱭ ᱢᱮᱱ ᱦᱚᱪᱚᱭᱮᱫᱟ ᱤᱧ ᱫᱚ ᱟᱨᱠᱤ᱾ ᱚᱱᱟ ᱟᱹᱛᱩ ᱨᱮᱭᱟᱜ ᱠᱟᱱᱟ ᱥᱮ ᱵᱟᱝ? ᱵᱚᱞᱮ ᱦᱟᱱᱟ ᱴᱚᱞᱟ, ᱱᱚᱣᱟ ᱴᱚᱞᱟ, ᱟᱰᱮ ᱴᱚᱞᱟ ᱠᱟᱱᱟ ᱠᱚ᱾ ᱡᱟᱭᱦᱳᱠ, ᱦᱟᱱᱟ ᱴᱚᱞᱟ ᱨᱮᱱ ᱛᱮ, ᱱᱚᱣᱟ ᱴᱚᱞᱟ ᱨᱮᱱ ᱛᱮ ᱵᱟᱹᱲᱤᱡ ᱠᱟᱜ ᱜᱮᱭᱟ ᱠᱚ᱾ ᱢᱟᱱᱟᱣ ᱠᱟᱱᱟ, ᱵᱟᱹᱲᱤᱡ ᱠᱟᱜ ᱜᱮᱭᱟ ᱠᱚ᱾ ᱟᱞᱮ ᱢᱮᱱᱫᱟ ᱪᱮᱫ, ᱟᱞᱮ ᱫᱚᱞᱜᱚᱲ ᱨᱮᱱ ᱢᱟᱹᱡᱷᱤ ᱦᱟᱲᱟᱢ ᱫᱚ ᱢᱮᱱᱫᱟ ᱪᱮᱫ, ᱟᱹᱛᱩ ᱨᱮᱭᱟᱜ ᱡᱤᱱᱤᱥ ᱠᱟᱱᱟ, ᱟᱹᱛᱩ ᱨᱮᱵᱚᱱ ᱜᱟᱞᱢᱟᱨᱟᱣ ᱠᱚᱣᱟ᱾ ᱜᱟᱨᱡᱮᱱ ᱥᱟᱛᱮ ᱫᱩᱲᱩᱵ ᱠᱚᱣᱟ, ᱮᱵᱟᱨ ᱛᱷᱟᱱᱟ ᱠᱮᱥ ᱵᱟᱠᱚ ᱟᱸᱡᱚᱢ ᱠᱟᱫᱟ, ᱵᱟᱠᱚ ᱜᱟᱡᱡᱚ ᱠᱟᱣᱫᱟ, ᱟᱞᱮ ᱡᱟᱹᱵᱤᱛ ᱨᱮᱜᱮ ᱦᱮᱱᱟᱜ ᱞᱮᱭᱟ᱾ ᱵᱟᱠᱚ ᱟᱸᱡᱚᱢ ᱠᱟᱫᱟ᱾ ᱪᱮᱫ ᱠᱟᱱ ᱠᱟᱛᱷᱟ ᱠᱟᱱᱟ ᱵᱚᱞᱮ ᱱᱤᱭᱟᱹ ᱟᱢ ᱟᱹᱛᱩ ᱨᱮ ᱜᱟᱞᱢᱟᱨᱟᱣ ᱢᱮᱱᱫᱟ? ᱦᱮᱸ, ᱠᱩᱞ ᱢᱮ, ᱟᱫᱚ ᱵᱷᱤᱰᱤᱭᱳ ᱠᱞᱤᱯ ᱠᱩᱞ ᱢᱮ᱾ ᱴᱷᱤᱠ ᱜᱮᱭᱟ᱾ ᱚ᱾ ᱴᱷᱤᱠ ᱜᱮᱭᱟ, ᱟᱪᱪᱷᱟ, ᱛᱟᱦᱞᱮ ᱚᱱᱠᱟ ᱜᱮ ᱛᱟᱦᱞᱮ ᱵᱟᱲᱟᱭ ᱦᱚᱪᱚ ᱠᱚᱣᱟᱹᱧ ᱱᱟᱦᱟᱜ, ᱴᱷᱤᱠ ᱜᱮᱭᱟ? ᱦᱮᱸ, ᱤᱧ ᱦᱚᱸ ᱛᱷᱚᱲᱟ ᱵᱮᱥᱛᱚ ᱧᱚᱜ ᱨᱮᱜᱮ ᱢᱤᱱᱟᱹᱧ ᱦᱟᱛᱟᱲᱟ, ᱵᱩᱡᱷᱟᱹᱣ ᱥᱮ? ᱟᱪᱪᱷᱟ, ᱴᱷᱤᱠ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱪᱪᱷᱟ᱾